ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱯᱮ ᱯᱮ ᱧᱮᱞᱮᱫ ᱠᱟᱱᱟ ᱵᱷᱩᱥᱜᱩᱰᱩ ᱭᱩᱴᱩᱵᱽ ᱪᱮᱱᱮᱞ, ᱟᱨ ᱱᱚᱣᱟ ᱵᱷᱩᱥᱜᱩᱰᱩ ᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱛᱮᱦᱮᱧᱟᱜ ᱴᱚᱯᱤᱠ, ᱛᱮᱦᱮᱧᱟᱜ ᱟᱯᱰᱮᱴ ᱫᱚ ᱱᱚᱣᱟ ᱠᱟᱱᱟ ᱡᱮ ᱵᱚᱞᱮ ᱢᱤᱫᱴᱟᱝ ᱠᱚᱢ ᱩᱢᱮᱨ ᱨᱮᱱ ᱠᱚᱲᱟ ᱟᱨ ᱥᱮ ᱵᱟᱝ ᱢᱤᱫᱴᱟᱝ ᱯᱩᱱᱭᱟ ᱜᱮᱞᱮ ᱜᱤᱫᱽᱨᱟᱹ ᱮᱸᱜᱟᱛ ᱠᱩᱲᱤᱭᱟᱜ ᱠᱟᱛᱷᱟ ᱵᱚᱱ ᱞᱟᱹᱭᱟ᱾ ᱱᱚᱣᱟ ᱵᱷᱤᱰᱤᱭᱳ ᱨᱮᱵᱚᱱ ᱵᱟᱲᱟᱭ ᱧᱟᱢ ᱫᱟᱲᱮᱭᱟᱜᱼᱟ ᱥᱮ ᱵᱚᱱ ᱵᱩᱡᱷᱟᱹᱣ ᱧᱟᱢ ᱫᱟᱲᱮᱭᱟᱜᱼᱟ ᱵᱷᱤᱰᱤᱭᱳ ᱥᱚᱢᱮᱛ, ᱯᱨᱩᱯᱷ ᱠᱮ ᱥᱚᱢᱮᱛ, ᱡᱟᱦᱟᱸ ᱫᱚ ᱥᱟᱭᱤᱰ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱵᱷᱤᱰᱤᱭᱳ ᱜᱮ ᱱᱟᱧ ᱩᱫᱩᱜ ᱯᱮᱭᱟ ᱥᱮᱧ ᱞᱟᱹᱭ ᱯᱮᱭᱟ ᱥᱮᱧ ᱫᱮᱠᱷᱟᱣ ᱯᱮᱭᱟ᱾ ᱛᱚ ᱭᱟᱨ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮᱯᱮ ᱵᱩᱡᱷᱟᱹᱣ ᱧᱟᱢ ᱫᱟᱲᱮᱭᱟᱜᱼᱟ ᱡᱮ ᱵᱚᱞᱮ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ, ᱡᱮ ᱯᱩᱱ ᱜᱮᱞᱮ ᱜᱤᱫᱽᱨᱟᱹ ᱮᱸᱜᱟᱛ ᱠᱩᱲᱤ ᱥᱟᱶᱛᱮ ᱢᱤᱫᱴᱮᱡ ᱰᱟᱺᱜᱩᱣᱟᱹ ᱠᱚᱲᱟ ᱥᱟᱵ ᱫᱚ ᱟᱹᱰᱤ ᱛᱮ ᱟᱨ ᱱᱚᱝᱠᱟ ᱡᱮ ᱥᱟᱡᱟ ᱠᱚ ᱮᱢᱟᱣᱠᱤᱱ ᱠᱟᱱᱟ, ᱥᱟᱹᱨᱤᱜᱮ ᱟᱹᱰᱤ ᱫᱩᱠ ᱟᱹᱭᱠᱟᱹᱜ ᱠᱟᱱᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ ᱥᱠᱨᱤᱱ ᱨᱮ᱾ ᱛᱚ ᱵᱟᱱᱟ ᱦᱚᱲ ᱛᱟᱦᱮᱱ ᱛᱟᱵᱚᱱ ᱯᱮ ᱟᱨ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱪᱚᱞᱚ ᱛᱟᱦᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ᱾ ᱛᱚ ᱭᱟᱨ ᱜᱟᱛᱮ ᱠᱚ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ ᱡᱮ ᱵᱚᱞᱮ ᱚᱠᱟ ᱞᱮᱠᱟ ᱴᱟᱭᱤᱯ ᱨᱮᱱᱟᱜ ᱵᱷᱤᱰᱤᱭᱳ ᱦᱩᱭᱩᱜ ᱞᱟᱹᱜᱤᱫ᱾ ᱟᱨ ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ, ᱦᱮᱸ ᱥᱮ ᱵᱟᱝ? ᱥᱟᱹᱨᱤᱜᱮ ᱱᱚᱜᱼᱚ ᱱᱚᱝᱠᱟᱱ ᱜᱷᱚᱴᱚᱱᱟ ᱟᱵᱚ ᱠᱚ ᱛᱟᱞᱟᱨᱮ ᱱᱚᱝᱠᱟ ᱥᱮᱴᱮᱨ ᱞᱮᱱᱠᱷᱟᱡ ᱥᱮ ᱵᱚᱱ ᱧᱮᱞ ᱛᱤᱭᱳᱜ ᱞᱮᱠᱷᱟᱡ ᱥᱟᱹᱨᱤᱜᱮ ᱟᱹᱰᱤ ᱫᱩᱠ ᱵᱩᱡᱷᱟᱹᱜᱼᱟ᱾ ᱠᱟᱨᱚᱱ ᱪᱮᱫᱟᱜ ᱥᱮ ᱱᱩᱠᱤᱱ ᱡᱟᱦᱟᱸ ᱥᱟᱭᱤᱰ ᱥᱠᱨᱤᱱ ᱨᱮᱯᱮ ᱧᱮᱞ ᱧᱟᱢᱮᱫ ᱠᱟᱱᱟ, ᱱᱩᱠᱤᱱ ᱠᱚᱲᱟ ᱟᱨ ᱠᱩᱲᱤ, ᱱᱟᱦᱟᱜ ᱠᱩᱲᱤ ᱫᱚ ᱠᱟᱱᱟᱭ ᱯᱩᱱ ᱜᱮᱞᱮ ᱜᱤᱫᱽᱨᱟᱹ ᱮᱸᱜᱟᱛ ᱠᱩᱲᱤ ᱠᱟᱱᱟᱭ, ᱟᱨ ᱡᱟᱦᱟᱸᱭ ᱠᱚᱲᱟ ᱵᱚᱱ ᱧᱮᱞᱮ ᱠᱟᱱᱟ, ᱠᱚᱲᱟ ᱫᱚ ᱠᱟᱱᱟᱭ ᱱᱟᱦᱟᱜ ᱢᱤᱫᱴᱟᱝ ᱰᱟᱺᱜᱩᱣᱟᱹ ᱠᱚᱲᱟ᱾ ᱟᱨ ᱱᱩᱠᱤᱱ ᱫᱚ ᱱᱟᱦᱟᱜ ᱱᱚᱝᱠᱟ ᱵᱟᱹᱲᱤᱡ ᱠᱟᱹᱢᱤ ᱚᱠᱛᱚ ᱨᱮ ᱱᱟᱦᱟᱜ ᱠᱚ ᱥᱟᱵ ᱟᱠᱟᱫ ᱠᱤᱱᱟ ᱟᱨ ᱥᱟᱵ ᱠᱟᱛᱮ ᱠᱚ ᱫᱩᱲᱩᱵ ᱟᱠᱟᱫ ᱠᱤᱱᱟ᱾ ᱟᱨ ᱩᱱᱤ ᱡᱟᱦᱟᱸᱭ ᱠᱚᱲᱟ ᱠᱟᱱᱟᱭ, ᱠᱚᱲᱟᱣᱟᱜ ᱫᱚ ᱟᱹᱰᱤ ᱛᱮᱫ ᱫᱩᱠ ᱞᱮᱠᱟᱱ ᱫᱤᱱ ᱠᱟᱱᱟ᱾ ᱠᱟᱨᱚᱱ ᱪᱮᱫᱟᱜ ᱥᱮ ᱟᱯᱮ ᱵᱩᱡᱷᱟᱹᱣᱮᱫ ᱠᱟᱱ ᱜᱮᱭᱟ ᱡᱮ ᱚᱠᱟ ᱞᱮᱠᱟ ᱚᱱᱟ ᱠᱚᱨᱮ ᱜᱟᱡᱟᱲ ᱠᱚ ᱧᱮᱞᱚᱜᱚᱜ ᱠᱟᱱᱟ, ᱟᱭᱢᱟ ᱨᱚᱠᱚᱢ, ᱟᱭᱢᱟ ᱨᱚᱠᱚᱢ ᱚᱱᱟ ᱠᱚᱨᱮ ᱜᱟᱡᱟᱲ ᱡᱟᱹᱱᱩᱢ ᱠᱚ ᱧᱮᱞᱚᱜᱚᱜ ᱠᱟᱱᱟ᱾ ᱟᱨ ᱜᱟᱡᱟᱲ ᱛᱟᱞᱟ ᱨᱮᱠᱚ ᱫᱩᱲᱩᱵ ᱟᱠᱟᱫᱮᱭᱟ ᱥᱮ ᱡᱟᱹᱱᱩᱢ ᱛᱟᱞᱟ ᱨᱮᱠᱚ ᱫᱩᱲᱩᱵ ᱟᱠᱟᱫᱮᱭᱟ, ᱱᱚᱝᱠᱟ ᱧᱮᱞᱚᱜᱚᱜ ᱠᱟᱱᱟ᱾ ᱟᱨ ᱩᱱᱤ ᱠᱩᱲᱤ ᱡᱚᱱᱟ ᱡᱟᱦᱟᱸᱭ ᱠᱟᱱᱟᱭ, ᱩᱱᱤ ᱢᱟ ᱪᱩᱯᱪᱟᱯᱮ ᱛᱷᱤᱨ ᱟᱠᱟᱱᱟ᱾ ᱢᱮᱱᱠᱷᱟᱱ ᱜᱟᱛᱮ ᱠᱚ, ᱚᱱᱟ ᱡᱟᱦᱟᱸ ᱵᱷᱤᱰᱤᱭᱳ ᱠᱞᱤᱯ ᱢᱮᱱᱟᱜᱼᱟ, ᱯᱷᱩᱴᱮᱡᱽ ᱢᱮᱱᱟᱜᱼᱟ, ᱵᱟᱝᱵᱚᱱ ᱧᱮᱞ ᱞᱮᱠᱷᱟᱱ ᱪᱮᱫ ᱦᱚᱸ ᱵᱟᱝᱵᱚᱱ ᱵᱩᱡᱷᱟᱹᱣ ᱫᱟᱲᱮᱭᱟᱜᱼᱟ᱾ ᱪᱚᱞᱚ ᱛᱟᱦᱞᱮ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱵᱚᱱ ᱧᱮᱞ ᱯᱟᱹᱦᱤᱞ ᱠᱟᱜ ᱞᱮᱜᱮ, ᱟᱨ ᱵᱟᱝᱠᱷᱟᱱ ᱪᱮᱫ ᱦᱚᱸ ᱵᱟᱝᱵᱚᱱ ᱵᱩᱡᱷᱟᱹᱣᱟ᱾ ᱪᱚᱞᱚ ᱛᱟᱦᱞᱮ ᱚᱱᱟ ᱵᱷᱤᱰᱤᱭᱳ ᱠᱞᱤᱯ ᱵᱚᱱ ᱧᱮᱞ ᱯᱟᱹᱦᱤᱞ ᱠᱟᱜ ᱞᱮᱜᱮ᱾ ᱥᱟᱵ ᱡᱚᱛᱚ ᱦᱚᱲᱤᱧ ᱵᱷᱮᱡᱟ ᱟᱯᱮ ᱠᱟᱱ, ᱛᱚ ᱱᱚᱣᱟ ᱵᱷᱤᱰᱤᱭᱳ ᱫᱚ ᱡᱟᱦᱟᱸ ᱥᱟᱱᱟᱢ ᱦᱚᱲ ᱴᱷᱮᱡ ᱜᱮ ᱥᱮᱭᱟᱨ ᱯᱮ, ᱤᱱᱥᱴᱟᱜᱨᱟᱢ ᱨᱮ ᱯᱩᱨᱟᱹ ᱞᱟᱭᱤᱠ ᱯᱮ, ᱥᱮᱭᱟᱨ ᱯᱮ᱾ ᱱᱩᱭ ᱠᱚᱲᱟ ᱯᱮ ᱧᱮᱞᱮ ᱠᱟᱱ, ᱱᱩᱭ ᱫᱚ ᱠᱚᱞᱟᱡᱚᱲᱟ ᱨᱮᱱ ᱠᱟᱱᱟᱭ, ᱟᱨ ᱱᱩᱭ ᱟᱭᱳ ᱦᱚᱲ ᱯᱮ ᱧᱮᱞᱮ ᱠᱟᱱ, ᱱᱩᱭ ᱦᱚᱸ ᱠᱚᱞᱟᱡᱚᱲᱟ ᱨᱮᱱ ᱠᱟᱱᱟᱭ᱾ ᱱᱩᱠᱤᱱ ᱫᱚᱠᱚ ᱥᱟᱵ ᱠᱟᱜ ᱠᱤᱱᱟ ᱟᱨ ᱠᱚ ᱵᱤᱪᱟᱹᱨᱮᱫ ᱠᱤᱱᱟ᱾ ᱱᱤᱛᱚᱜ ᱫᱚ ᱢᱮᱱᱟᱜ ᱠᱤᱱᱟ ᱢᱟᱹᱡᱷᱤ ᱧᱮᱞ ᱯᱮ, ᱪᱮᱫ ᱞᱮᱠᱟ ᱤᱥᱤᱲ ᱫᱟ ᱯᱩᱱᱭᱟ ᱜᱤᱫᱽᱨᱟᱹ ᱮᱸᱜᱟᱛ᱾ ᱜᱤᱫᱽᱨᱟᱹ ᱞᱟᱡᱟᱣ ᱵᱟᱹᱱᱩᱜ ᱛᱟᱭᱟ᱾ ᱛᱚ ᱭᱟᱨ ᱜᱟᱛᱮ ᱠᱚ, ᱵᱷᱤᱰᱤᱭᱳ ᱠᱞᱤᱯ ᱵᱚᱱ ᱧᱮᱞ ᱠᱮᱫᱟ ᱟᱨ ᱵᱟᱲᱟᱭ ᱠᱮᱫᱟ ᱵᱚᱱ, ᱵᱩᱡᱷᱟᱹᱣ ᱠᱮᱫᱟ ᱵᱚᱱ, ᱦᱮᱸ ᱥᱮ ᱵᱟᱝ? ᱛᱚᱵᱮ ᱥᱟᱹᱨᱤᱜᱮ ᱟᱹᱰᱤ ᱠᱚᱥᱴᱚ ᱟᱹᱭᱠᱟᱹᱜᱼᱟ, ᱟᱹᱰᱤ ᱫᱩᱠ ᱟᱹᱭᱠᱟᱹᱜᱼᱟ ᱱᱚᱝᱠᱟ ᱠᱩᱪᱤ ᱩᱢᱮᱨ ᱠᱚᱲᱟ ᱜᱤᱫᱽᱨᱟᱹ ᱡᱮ 40 ᱜᱤᱫᱽᱨᱟᱹ ᱮᱸᱜᱟᱛ ᱠᱩᱲᱤ ᱴᱷᱮᱱ ᱱᱚᱝᱠᱟ ᱠᱚ ᱯᱷᱟᱸᱥᱟᱜᱼᱟ ᱟᱨ ᱱᱚᱝᱠᱟ ᱠᱚ ᱞᱚᱥᱚᱫ ᱨᱮ ᱛᱷᱟᱹᱞᱤ ᱠᱟᱱ ᱞᱮᱠᱟ ᱠᱚ ᱛᱷᱟᱹᱞᱤᱭᱟ, ᱥᱟᱵ ᱧᱟᱢᱚᱜ ᱟᱠᱚ, ᱛᱟᱦᱚᱞᱮ ᱛᱤᱱᱟᱹᱜ ᱠᱚᱥᱴᱚ ᱟᱨ ᱛᱤᱱᱟᱹᱜ ᱫᱩᱠ ᱟᱹᱭᱠᱟᱹᱜ ᱠᱟᱱᱟ᱾ ᱟᱨ ᱢᱤᱫ ᱦᱤᱥᱟᱹᱵ ᱛᱮᱫᱚ ᱴᱷᱤᱠ ᱜᱮ ᱦᱩᱭ ᱠᱟᱱᱟ, ᱠᱟᱨᱚᱱ ᱪᱮᱫᱟᱜ ᱥᱮ ᱱᱚᱝᱠᱟ ᱵᱟᱠᱚ ᱥᱟᱡᱟ, ᱱᱚᱝᱠᱟ ᱵᱟᱠᱚ ᱮᱢᱟ ᱠᱚ ᱠᱷᱟᱡ ᱱᱟᱦᱟᱜ ᱰᱟᱺᱜᱩᱣᱟᱹ ᱠᱚᱲᱟ ᱦᱚᱸ ᱵᱟᱝᱠᱚ ᱟᱹᱠᱤᱞᱚᱜᱼᱟ, ᱥᱮ ᱡᱟᱦᱟᱸᱭ ᱡᱟᱶᱟᱭ ᱠᱩᱲᱤ ᱠᱟᱱᱟ ᱠᱚ ᱱᱩᱠᱩ ᱦᱚᱸ ᱵᱟᱠᱚ ᱟᱹᱠᱤᱞᱚᱜᱼᱟ᱾ ᱱᱚᱝᱠᱟ ᱜᱮ ᱥᱟᱡᱟ ᱮᱢ ᱫᱚᱨᱠᱟᱨ ᱠᱟᱱᱟ᱾ ᱢᱮᱱᱠᱷᱟᱱ ᱟᱵᱚ ᱫᱚ ᱪᱮᱫ ᱵᱚᱱ ᱪᱮᱠᱟ ᱫᱟᱲᱮᱭᱟᱜᱼᱟ? ᱢᱮᱱᱠᱷᱟᱱ ᱩᱱᱠᱤᱱ ᱠᱩᱲᱤ ᱟᱨ ᱠᱚᱲᱟ ᱨᱮᱵᱮᱱ ᱡᱩᱫᱤ ᱢᱮᱱᱟᱜ ᱠᱤᱱ ᱠᱷᱟᱡ ᱪᱮᱫ ᱦᱚᱸ ᱵᱟᱝᱵᱚᱱ ᱪᱮᱠᱟ ᱫᱟᱲᱮᱭᱟᱜᱼᱟ, ᱦᱮᱸ ᱥᱮ ᱵᱟᱝ? ᱛᱚ ᱱᱚᱣᱟ ᱫᱚ ᱥᱟᱨᱟᱥᱟᱨ ᱜᱟᱞᱟᱛ ᱠᱟᱱ ᱜᱮᱭᱟ, ᱠᱟᱨᱚᱱ ᱪᱮᱫᱟᱜ ᱥᱮ ᱩᱱᱤ 40 ᱮᱸᱜᱟᱛᱤᱡ ᱠᱟᱱᱟᱭ ᱟᱨ ᱩᱱᱤ ᱨᱮᱱ ᱡᱟᱶᱟᱭ ᱠᱚᱲᱟ ᱢᱮᱱᱟᱭ ᱠᱷᱟᱡ ᱫᱚ ᱟᱹᱰᱤ ᱛᱮ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱟᱨ ᱚᱱᱟ ᱡᱟᱶᱟᱭ ᱠᱚᱲᱟ ᱛᱟᱦᱮᱱ ᱛᱩᱞᱩᱡ ᱱᱟᱦᱟᱜ ᱱᱩᱭ 40 ᱮᱸᱜᱟᱛᱤᱡ ᱡᱟᱦᱟᱸᱭ ᱠᱩᱲᱤ ᱠᱟᱱᱟᱭ, ᱱᱟᱦᱟᱜ ᱱᱩᱭᱮ ᱱᱚᱝᱠᱟ ᱟᱭᱟᱜ ᱜᱚᱵᱚᱞ ᱨᱮ ᱟᱹᱜᱩᱭᱮᱫᱮ ᱠᱟᱱᱟ ᱥᱮ ᱟᱭᱟᱜ ᱞᱟᱭᱤᱱ ᱨᱮ ᱟᱹᱜᱩᱭᱮᱫᱮ ᱠᱟᱱᱟ ᱟᱨ ᱱᱚᱝᱠᱟ ᱵᱟᱹᱲᱤᱡ ᱮ ᱠᱟᱹᱢᱤᱭᱮᱫᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱜᱟᱛᱮ ᱠᱚ, ᱡᱮ ᱵᱚᱞᱮ ᱱᱩᱭ ᱠᱚᱲᱟ ᱜᱤᱫᱽᱨᱟᱹ ᱡᱮ ᱱᱤᱭᱟᱹ ᱚᱠᱛᱚ ᱨᱮ ᱪᱮᱫ ᱞᱮᱠᱟ ᱵᱤᱛᱟᱹᱜ ᱠᱟᱱ ᱛᱟᱭᱟ, ᱦᱮᱸ ᱥᱮ ᱵᱟᱝ? ᱛᱚ ᱤᱧ ᱟᱥᱚᱜ ᱠᱟᱱᱟ ᱱᱚᱝᱠᱟᱱᱟᱜ ᱟᱞᱚ ᱯᱮ ᱪᱮᱠᱟᱭ ᱛᱟᱵᱚᱱᱟ ᱟᱨ ᱱᱚᱝᱠᱟᱱᱟᱜ ᱞᱟᱭᱤᱱ ᱨᱮ ᱟᱞᱚ ᱯᱮ ᱦᱤᱡᱩᱜ ᱛᱟᱵᱚᱱᱟ, ᱠᱟᱨᱚᱱ ᱪᱮᱫᱟᱜ ᱥᱮ ᱱᱚᱣᱟ ᱫᱚ ᱮᱠᱵᱟᱨᱮ ᱠᱷᱟᱨᱟᱯ ᱜᱮᱭᱟ, ᱮᱠᱵᱟᱨᱮ ᱵᱟᱹᱲᱤᱡ ᱠᱟᱱᱟ, ᱮᱠᱵᱟᱨᱮ ᱵᱟᱹᱲᱤᱡ ᱡᱤᱱᱤᱥ ᱠᱟᱱᱟ ᱱᱚᱣᱟ ᱠᱚᱫᱚ᱾ ᱱᱚᱣᱟ ᱠᱚ ᱫᱚ ᱢᱚᱱ ᱜᱮ ᱟᱞᱚ ᱯᱮ ᱞᱟᱜᱟᱣᱟ ᱱᱚᱣᱟ ᱨᱮᱫᱚ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱚᱵᱚᱥᱥᱳᱭ ᱟᱯᱮ ᱠᱚᱢᱮᱱᱴ ᱟᱹᱧ ᱯᱮ ᱱᱚᱣᱟ ᱵᱟᱨᱮᱛᱮ, ᱡᱮ ᱥᱟᱹᱦᱤ ᱠᱚ ᱠᱟᱹᱢᱤ ᱠᱚ ᱚᱸᱰᱮᱱ ᱠᱚ ᱦᱚᱲ ᱥᱮ ᱜᱟᱞᱟᱛ ᱠᱚ ᱪᱤᱠᱟᱹᱣ ᱠᱟᱜᱼᱟ, ᱥᱟᱱᱟᱢ ᱠᱤᱪᱷᱩ ᱟᱯᱮ ᱨᱤᱯᱞᱟᱭ ᱞᱮᱠᱟᱛᱮ ᱚᱵᱚᱥᱥᱳᱭ ᱵᱟᱲᱟᱭ ᱦᱚᱪᱚ ᱯᱮ ᱛᱟᱵᱚᱱᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱫᱟ, ᱟᱨᱚ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾